ᱠᱮᱨᱟ ᱫᱚ ᱜᱟᱹᱰᱤ ᱪᱟᱹᱞᱩ ᱟᱠᱟᱫ ᱱᱚᱜᱼᱚᱭ᱾ ᱵᱟᱪᱷᱩᱣᱟ᱾ ᱱᱤᱛᱚᱜ ᱫᱚ ᱡᱷᱚᱛᱚ ᱦᱚᱲ ᱛᱮᱞᱮ ᱪᱷᱩᱴᱟᱹᱣ ᱠᱟᱱᱟ᱾ ᱱᱚᱰᱮ ᱤᱧ ᱟᱭᱳ ᱦᱮᱡ ᱮᱱᱟ ᱟᱨ ᱱᱚᱰᱮ ᱪᱷᱩᱴᱟᱹᱣ ᱠᱟᱱᱟ, ᱟᱨ ᱥᱟᱠᱤᱨᱟ ᱦᱚᱸ ᱪᱷᱩᱴᱟᱹᱣ ᱠᱟᱱᱟ ᱦᱟᱱᱛᱮ ᱨᱮ᱾ ᱪᱮ ᱟᱢᱟᱜ ᱦᱩᱲᱩ ᱤᱱᱟᱹᱜ ᱩᱥᱩᱞ ᱜᱮ ᱦᱩᱭᱩᱜ ᱠᱟᱱᱟ? ᱪᱮᱫ ᱮᱢ ᱪᱤᱠᱟᱹᱭᱮᱫᱼᱟ? ᱟᱨ ᱥᱟᱱᱟᱢ ᱠᱚ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱥᱟᱹᱜᱩᱱ ᱥᱮᱛᱟᱜ᱾ ᱛᱮᱦᱮᱧ ᱫᱚ ᱦᱩᱭᱩᱜ ᱠᱟᱱᱟ ᱢᱚᱝᱜᱚᱞᱵᱟᱨ ᱛᱟᱵᱚᱱ, ᱟᱨ ᱱᱤᱛᱚᱜ ᱫᱚ ᱱᱟᱦᱟᱜ ᱡᱚᱛᱚ ᱦᱚᱲᱞᱮ ᱵᱮᱨᱮᱫ ᱵᱟᱲᱟ ᱟᱠᱟᱱᱟ᱾ ᱟᱨ ᱤᱧ ᱫᱚ ᱱᱤᱛᱚᱜ ᱫᱚ ᱯᱨᱮᱠᱴᱤᱥ ᱤᱧ ᱪᱟᱞᱟᱜᱼᱟ᱾ ᱟᱨ ᱥᱟᱠᱤᱨᱟ ᱦᱚᱸ ᱱᱤᱛᱚᱜ ᱤᱧ ᱦᱚᱦᱚ ᱵᱮᱨᱮᱫ ᱟᱠᱟᱫᱮᱭᱟ, ᱱᱩᱭ ᱚᱞ ᱵᱟᱲᱟ ᱦᱟᱛᱟᱲ ᱠᱟᱫᱮ ᱛᱟᱞᱟᱝ ᱢᱮ᱾ ᱟᱨ ᱱᱚᱰᱮ ᱫᱚ ᱟᱯᱮ ᱦᱤᱞᱤ ᱱᱟᱦᱟᱜ ᱫᱟᱠᱟ ᱱᱟᱦᱟᱜ ᱪᱚᱸᱫᱟᱭ ᱞᱟᱹᱜᱤᱫ ᱧᱮᱞ ᱫᱟᱲᱮᱭᱟᱭ ᱠᱟᱱᱟ᱾ ᱴᱷᱤᱠ ᱜᱮᱭᱟ ᱛᱟᱵᱚᱱ, ᱛᱮᱦᱮᱧᱟᱜ ᱫᱤᱱ ᱪᱮᱫ ᱞᱮᱠᱟ ᱪᱟᱞᱟᱜ ᱠᱟᱱ ᱛᱟᱵᱚᱱᱟ ᱟᱨ ᱟᱯᱮ ᱥᱟᱶ ᱨᱮ ᱛᱟᱦᱮᱱ ᱛᱟᱵᱚᱱ ᱯᱮ, ᱵᱟᱲᱟᱭ ᱫᱟᱲᱮᱭᱟᱜᱼᱟ ᱯᱮ ᱪᱮᱫ ᱞᱮᱠᱟ ᱫᱤᱱᱴᱟ ᱠᱚᱴᱚᱜ ᱠᱟᱱᱟ, ᱢᱟᱱᱮ ᱪᱮᱫ ᱞᱮᱠᱟ ᱪᱟᱹᱞᱩᱜ ᱠᱟᱱᱟ ᱫᱤᱱᱴᱟ᱾ ᱫᱤᱱ ᱢᱟ ᱱᱟᱜ ᱵᱮᱥ ᱜᱮᱭᱟ, ᱟᱞᱮ ᱜᱮ ᱱᱟᱜ ᱪᱮᱫ ᱠᱚᱞᱮ ᱠᱟᱹᱢᱤ ᱵᱟᱲᱟᱭᱮᱫᱼᱟ ᱦᱮᱞᱟ᱾ ᱛᱚ ᱴᱷᱤᱠ ᱜᱮᱭᱟ ᱛᱟᱵᱚᱱ, ᱟᱨ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱢᱟ ᱛᱚᱵᱮ ᱤᱧ ᱫᱚᱧ ᱪᱟᱞᱟᱜ ᱠᱟᱱᱟ ᱯᱩᱲᱤᱭᱟᱹ, ᱯᱩᱲᱤᱭᱟᱹᱧ ᱯᱨᱮᱠᱴᱤᱥᱟ ᱠᱟᱹᱴᱤᱡ᱾ ᱟᱨ ᱨᱟᱭᱨᱚᱝᱯᱩᱨ ᱯᱟᱨᱚᱢ ᱦᱟᱸᱜ 16 ᱛᱟᱹᱨᱤᱠᱷ ᱵᱚᱞ ᱠᱷᱮᱞ ᱪᱟᱞᱟᱣ ᱦᱩᱭᱩᱜᱼᱟ ᱥᱮ, ᱟᱫᱚ ᱠᱟᱹᱴᱤᱡ ᱡᱟᱦᱟᱸ ᱛᱤᱱᱟᱹᱜ ᱫᱷᱟᱹᱨᱤᱡ ᱥᱚᱢᱚᱭ ᱧᱟᱢᱚᱜ ᱠᱟᱱᱟ ᱯᱨᱮᱠᱴᱤᱥ ᱵᱟᱲᱟ ᱦᱩᱭᱩᱜᱼᱟ ᱡᱟᱦᱟᱱᱟᱜ ᱜᱮ᱾ ᱛᱚ ᱴᱷᱤᱠ ᱜᱮᱭᱟ ᱛᱟᱵᱚᱱ᱾ ᱛᱚ ᱦᱟᱸᱜ ᱤᱧ ᱫᱚ ᱯᱩᱲᱤᱭᱟᱹ ᱠᱷᱚᱱᱤᱧ ᱦᱮᱡ ᱟᱠᱟᱱᱟ, ᱦᱮᱱᱟᱜ ᱨᱮ ᱦᱮᱡ ᱟᱠᱟᱱᱟ, ᱫᱟᱹᱛᱟᱹᱱᱤ ᱯᱷᱟᱨᱪᱟ ᱵᱟᱲᱟᱭᱮᱱᱟᱹᱧ ᱟᱨ ᱦᱟᱯᱮ ᱦᱤᱞᱤ ᱫᱚ ᱱᱟᱜ ᱵᱟᱹᱫᱽ ᱤᱧ ᱩᱴᱷᱟᱹᱣ ᱞᱟᱹᱜᱤᱫ ᱫᱟᱠᱟ ᱠᱚ ᱡᱚᱢ ᱟᱠᱟᱫᱼᱟ ᱟᱨ ᱤᱧ ᱦᱚᱸ ᱫᱟᱠᱟᱭ ᱞᱩᱣᱟᱹᱧ ᱠᱟᱱᱟ᱾ ᱟᱨ ᱤᱧ ᱦᱚᱸ ᱫᱟᱠᱟ ᱠᱚᱧ ᱡᱚᱢ ᱞᱮᱠᱷᱟᱱ ᱡᱟᱹᱨᱥᱤ ᱠᱟᱹᱴᱤᱡ ᱤᱧ ᱥᱟᱯᱷᱟ ᱜᱚᱫ ᱠᱟᱜᱼᱟ ᱟᱨ ᱛᱟᱨᱯᱚᱨᱮ ᱤᱧ ᱦᱚᱸᱧ ᱩᱴᱷᱟᱹᱜᱼᱟ ᱦᱮᱞᱟ᱾ ᱛᱚ ᱴᱷᱤᱠ ᱜᱮᱭᱟ ᱛᱟᱵᱚᱱ, ᱟᱯᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱪᱮᱫ ᱞᱮᱠᱟᱱᱟᱜ ᱠᱟᱹᱢᱤ ᱦᱩᱭᱩᱜ ᱠᱟᱱᱟ, ᱟᱨ ᱢᱤᱫ ᱢᱟᱲ ᱜᱟᱱ ᱢᱮᱱᱟᱜᱼᱟ, ᱯᱮ ᱫᱤᱱ ᱜᱟᱱ ᱦᱩᱭᱩᱜ ᱛᱟᱞᱮᱭᱟ ᱯᱟᱞᱮ ᱡᱩᱫᱤ ᱡᱳᱨᱥᱳᱨ ᱞᱮ ᱪᱷᱩᱴᱟᱹᱜ ᱠᱷᱟᱱ ᱦᱟᱸᱜ᱾ ᱛᱚ ᱴᱷᱤᱠ ᱜᱮᱭᱟ ᱛᱟᱵᱚᱱ, ᱫᱟᱠᱟ ᱡᱚᱢ ᱦᱩᱭ ᱞᱮᱱ ᱜᱮ᱾ ᱟᱨ ᱱᱤᱛᱚᱜ ᱫᱚ ᱛᱟᱵᱚᱱ ᱟᱯᱮ ᱦᱤᱞᱤ ᱫᱚ ᱵᱟᱹᱫᱽ ᱮ ᱩᱴᱷᱟᱹᱣ ᱠᱟᱱᱟ ᱟᱨ ᱱᱤᱛᱚᱜ ᱥᱟᱠᱤᱨ ᱟᱨ ᱤᱧ ᱞᱤᱧ ᱪᱟᱞᱟᱜ ᱠᱟᱱᱟ ᱵᱟᱹᱫᱽ᱾ ᱥᱟᱠᱤᱨᱟ ᱫᱚ ᱜᱟᱹᱰᱤ ᱪᱟᱹᱞᱩ ᱟᱠᱟᱫ ᱱᱚᱜᱼᱚᱭ ᱵᱟᱪᱷᱩᱣᱟ᱾ ᱟᱨ ᱵᱟᱹᱫᱽ ᱨᱮ ᱠᱟᱹᱢᱤ ᱦᱩᱭᱩᱜᱼᱟ, ᱛᱤᱠᱤᱱ ᱫᱷᱟᱹᱵᱤᱡ ᱠᱟᱹᱴᱤᱡ ᱤᱧ ᱜᱚᱲᱚ ᱧᱚᱜ ᱟᱭᱟ ᱟᱯᱮ ᱦᱤᱞᱤ᱾ ᱮᱠᱞᱟᱛᱮ ᱛᱤᱱᱟᱹᱜ ᱮ ᱠᱟᱹᱢᱤᱭᱟ ᱢᱟᱥᱮ? ᱮᱠᱞᱟ ᱛᱮᱜᱮ ᱜᱚᱴᱟᱭ ᱨᱚᱦᱚᱭ ᱪᱟᱵᱟ ᱠᱮᱜᱼᱟ, ᱨᱚᱦᱚᱭᱮᱜᱼᱟᱭ᱾ ᱢᱟᱱᱮ ᱤᱧ ᱫᱚ ᱵᱟᱹᱧ ᱜᱚᱲᱚ ᱠᱟᱫᱟ, ᱜᱚᱲᱚ ᱫᱚ ᱠᱷᱟᱹᱞᱤ ᱢᱩᱞᱤᱭᱟᱹ ᱠᱚᱜᱮ ᱛᱤᱱᱟᱹᱜ ᱵᱟᱨ ᱵᱟᱹᱲᱤᱡ ᱧᱟᱢ ᱵᱟᱲᱟᱭ ᱛᱟᱦᱮᱸᱫ, ᱵᱟᱴ ᱡᱚᱛᱚ ᱮᱠᱞᱟ ᱛᱮᱜᱮ ᱪᱷᱩᱴᱟᱹᱣ ᱠᱟᱱᱟᱭ᱾ ᱟᱨ ᱦᱚᱞᱟ ᱢᱟᱦᱫᱮᱨ ᱠᱷᱚᱱ ᱜᱮ ᱨᱩᱣᱟᱹ ᱜᱮ ᱵᱮᱥ ᱟᱠᱟᱱᱟᱭ, ᱟᱨᱦᱚᱸ ᱪᱷᱩᱴᱟᱹᱣ ᱠᱟᱱᱟ, ᱜᱚᱲᱚᱣᱟᱭ ᱠᱟᱹᱱᱟᱹᱧ ᱚᱱᱟᱛᱮ᱾ ᱛᱚ ᱴᱷᱤᱠ ᱜᱮᱭᱟ ᱛᱟᱵᱚᱱ, ᱜᱚᱲᱚ ᱦᱩᱭᱩᱜ ᱜᱮᱭᱟ, ᱚᱲᱟᱜ ᱦᱚᱲ ᱠᱟᱱᱟᱭ, ᱱᱤᱡᱮᱨ ᱦᱚᱲ ᱠᱟᱱᱟᱭ᱾ ᱫᱮᱞᱟ ᱦᱤᱡᱩᱜ ᱛᱟᱞᱟᱝ ᱢᱮ, ᱚᱱᱟ ᱜᱟᱹᱰᱤ ᱫᱚ ᱵᱟᱭ ᱥᱚᱡᱷᱮᱭᱟ᱾ ᱛᱚ ᱟᱯᱮ ᱦᱤᱞᱤ ᱱᱟᱦᱟᱜ ᱮ ᱛᱩᱫ ᱦᱟᱛᱟᱲ ᱟᱠᱟᱫ ᱛᱟᱵᱚᱱᱟ᱾ ᱱᱚᱣᱟ ᱫᱚ ᱠᱷᱟᱹᱱᱰᱨᱟᱹ ᱦᱩᱭᱩᱜᱼᱟ, ᱵᱩᱡᱷᱟᱹᱣ ᱠᱮᱜᱼᱟᱢ? ᱜᱮᱫ ᱦᱩᱭᱩᱜᱼᱟ ᱚᱱᱟ ᱛᱟᱞᱟ ᱨᱮ ᱱᱟᱦᱟᱜ᱾ ᱩᱱᱟᱹᱜ ᱡᱷᱟᱹᱞ ᱡᱷᱟᱹᱞ ᱫᱚ ᱵᱟᱠᱚ ᱨᱚᱦᱚᱭᱟ᱾ ᱛᱚ ᱴᱷᱤᱠ ᱜᱮᱭᱟ ᱛᱟᱵᱚᱱ, ᱱᱤᱛᱚᱜ ᱤᱧ ᱫᱚ ᱤᱭᱟᱹ ᱱᱟᱦᱟᱜ ᱤᱧ ᱟᱹᱜᱩᱭᱟ, ᱪᱮᱫ ᱠᱚ ᱞᱟᱹᱭᱟ, ᱰᱷᱟᱢᱟ ᱵᱟᱹᱧ ᱟᱹᱜᱩ ᱟᱠᱟᱫᱼᱟ, ᱪᱮᱫ ᱨᱤᱧ ᱫᱩᱲᱩᱵ ᱛᱤᱧ ᱛᱩᱫᱟ᱾ ᱦᱮᱸ? ᱵᱟᱨᱭᱟ? ᱵᱟᱨᱭᱟ ᱰᱟᱝ, ᱦᱮᱸ? ᱡᱷᱤᱢᱨᱤ ᱠᱚ ᱚᱰᱟᱣ ᱠᱟᱜᱼᱟ ᱱᱚᱰᱮ ᱟᱞᱮᱭᱟᱜ ᱵᱟᱹᱫᱽ ᱨᱮ᱾ ᱛᱤᱱᱟᱹᱜ ᱦᱟᱹᱠᱩ ᱠᱚ ᱯᱟᱲᱟᱜ ᱠᱟᱱ ᱛᱟᱠᱚᱣᱟ᱾ ᱟᱞᱮ ᱥᱮᱫ ᱫᱚ ᱫᱚᱢᱮ ᱡᱷᱤᱢᱨᱤ ᱠᱚ ᱚᱰᱟᱣᱟ᱾ ᱟᱨ ᱟᱯᱮ ᱥᱮᱫ ᱫᱚ ᱡᱷᱤᱢᱨᱤ ᱠᱚ, ᱟᱢ ᱫᱚ ᱚᱸᱰᱮ ᱠᱟᱹᱢᱤ ᱢᱮᱥᱮ᱾ ᱟᱯᱮ ᱫᱚ ᱪᱮᱫ ᱠᱟᱹᱢᱤ? ᱛᱚ ᱴᱷᱤᱠ ᱜᱮᱭᱟ ᱛᱟᱵᱚᱱ, ᱟᱨ ᱫᱩ ᱫᱩ ᱠᱟᱹᱢᱤ ᱢᱮ ᱫᱩ ᱟᱢ ᱫᱚ᱾ ᱛᱮᱦᱮᱧ ᱫᱚ ᱛᱩᱫ ᱪᱟᱵᱟ ᱦᱩᱭᱩᱜᱼᱟ ᱱᱚᱣᱟ᱾ ᱰᱷᱟᱢᱟᱧ ᱟᱹᱜᱩ ᱠᱮᱫ ᱛᱟᱵᱚᱱᱟ᱾ ᱟᱨ ᱢᱟᱢᱟ ᱪᱷᱳᱣᱟ, ᱛᱤᱱᱟᱹᱜ ᱮᱢ ᱠᱟᱹᱢᱤ ᱠᱮᱫ ᱛᱟᱞᱟᱝᱟ? ᱦᱮᱸ? ᱰᱷᱟᱢᱟ ᱫᱮ, ᱰᱷᱟᱢᱟ ᱱᱮ ᱤᱫᱤ ᱢᱮ, ᱰᱷᱟᱢᱟ ᱱᱮ᱾ ᱟᱨ ᱱᱚᱰᱮ ᱟᱯᱮ ᱦᱤᱞᱤ ᱱᱟᱜ ᱛᱤᱱᱟᱹᱜ ᱜᱟᱱᱮ ᱛᱩᱫ ᱠᱮᱫ ᱛᱟᱵᱚᱱᱟ, ᱟᱨ ᱤᱧ ᱫᱚ ᱱᱚᱜᱼᱚ ᱱᱚᱣᱟ ᱫᱷᱟᱨᱮ ᱠᱷᱚᱱᱤᱧ ᱛᱩᱫᱟ᱾ ᱛᱟᱵᱚᱱ ᱤᱧ ᱯᱟᱹᱨᱤ ᱠᱟᱹᱢᱤᱧ ᱪᱟᱹᱞᱩ ᱞᱮᱜᱮ᱾ ᱱᱤᱛᱚᱜ ᱫᱚ ᱡᱷᱚᱛᱚ ᱦᱚᱲ ᱛᱮᱞᱮ ᱪᱷᱩᱴᱟᱹᱣ ᱠᱟᱱᱟ᱾ ᱱᱚᱰᱮ ᱤᱧ ᱟᱭᱳ ᱦᱮᱡ ᱮᱱᱟ, ᱟᱨ ᱱᱚᱰᱮ ᱪᱷᱩᱴᱟᱹᱣ ᱠᱟᱱᱟ, ᱟᱨ ᱥᱟᱠᱤᱨᱟ ᱦᱚᱸ ᱪᱷᱩᱴᱟᱹᱣ ᱠᱟᱱᱟ ᱦᱟᱱᱛᱮ ᱨᱮ᱾ ᱪᱮ ᱟᱢᱟᱜ ᱦᱩᱲᱩ ᱤᱱᱟᱹᱜ ᱩᱥᱩᱞ ᱜᱮ ᱦᱩᱭᱩᱜ ᱠᱟᱱᱟ? ᱪᱮᱫ ᱮᱢ ᱪᱤᱠᱟᱹᱭᱮᱫᱼᱟ? ᱯᱟᱨᱚᱢᱮᱱᱟᱢ᱾ ᱟᱨ ᱴᱷᱤᱠ ᱜᱮᱭᱟ ᱛᱟᱵᱚᱱ, ᱟᱞᱮ ᱢᱟ ᱪᱟᱥ ᱠᱟᱹᱢᱤ ᱟᱹᱣᱨᱤ ᱞᱮ ᱪᱟᱥ, ᱡᱷᱚᱛᱚ ᱠᱷᱚᱱ ᱟᱞᱮ ᱞᱮ ᱛᱟᱭᱚᱢ ᱟᱠᱟᱱᱟ᱾ ᱟᱨ ᱛᱟᱭᱚᱢ ᱟᱠᱟᱱᱟᱞᱮ, ᱴᱷᱤᱠ ᱜᱮᱭᱟ, ᱪᱮᱫ ᱦᱚᱸ ᱵᱟᱝ ᱠᱟᱱᱟ, ᱪᱟᱸᱫᱚ ᱵᱚᱸᱜᱟ ᱢᱟᱲᱟᱝ ᱨᱮᱜᱮ ᱱᱟᱜ ᱦᱩᱭ ᱛᱟᱞᱮᱭᱟ ᱯᱟᱞᱮ᱾ ᱛᱚ ᱱᱤᱛᱚᱜ ᱰᱩᱸᱰᱨᱩᱜ ᱠᱮᱜᱼᱟᱭ, ᱰᱩᱸᱰᱨᱩᱜ ᱠᱮᱜᱼᱟᱭ᱾ ᱟᱨ ᱟᱞᱚᱢ ᱞᱚᱥᱚᱫᱚᱜᱼᱟ᱾ ᱛᱚᱲᱟ ᱫᱚᱢ ᱛᱩᱫᱮᱜᱼᱟ ᱥᱮ ᱵᱟᱝᱟ? ᱦᱮᱸ? ᱛᱩᱫᱮᱜᱼᱟᱢ ᱥᱮ ᱵᱟᱝᱟ? ᱤᱧ ᱫᱚ ᱱᱚᱣᱟ ᱛᱚᱲᱟ ᱦᱟᱸᱰᱮ ᱥᱚᱲᱚᱠᱤᱧ ᱤᱫᱤᱭᱟ ᱟᱨ ᱨᱚᱦᱚᱲᱚᱜᱼᱟ, ᱜᱟᱯᱟ ᱛᱮ ᱤᱫᱤ ᱦᱩᱭᱩᱜᱼᱟ᱾ ᱯᱟᱸᱪᱷᱚᱣᱟ᱾ ᱫᱷᱤᱱᱟᱹᱝ ᱟᱹᱭᱩᱵ ᱵᱮᱲᱟ᱾ ᱟᱨ ᱱᱤᱛᱚᱜ ᱫᱚ ᱯᱩᱨᱟᱹ ᱠᱟᱹᱢᱤ ᱡᱳᱨᱥᱳᱨ ᱪᱟᱹᱞᱩ ᱟᱠᱟᱱᱟ᱾ ᱤᱧ ᱫᱚᱧ ᱵᱟᱜᱟᱜᱼᱟ ᱢᱮᱱᱛᱮ ᱤᱧ ᱞᱟᱹᱭᱮᱫ ᱛᱟᱦᱮᱱ, ᱟᱫᱚ ᱠᱚ ᱢᱤᱛᱟᱹᱧ ᱠᱟᱱᱟ, ᱥᱟᱠᱨᱟ, ᱪᱟᱞᱟᱜ ᱟᱞᱟᱝ ᱪᱷᱩᱣᱟ? ᱪᱤᱠᱟᱹᱛᱮ? ᱚᱲᱟᱜ᱾ ᱤᱧ ᱫᱚ ᱵᱟᱝ ᱪᱟᱞᱟᱜᱼᱟ᱾ ᱪᱚᱞᱚ᱾ ᱵᱟᱝᱟ᱾ ᱤᱫᱤ ᱢᱮᱜᱮᱭᱟᱹᱧ᱾ ᱤᱧ ᱫᱚ ᱵᱟᱝ᱾ ᱟᱢ ᱜᱮ ᱪᱟᱞᱟᱜ ᱢᱮ᱾ ᱵᱟᱭ ᱪᱟᱞᱟᱜᱼᱟ ᱚᱲᱟᱜ ᱮ ᱞᱟᱹᱭᱟ, ᱟᱢ ᱜᱮ ᱪᱟᱞᱟᱜ ᱢᱮ᱾ ᱪᱚᱞᱚ ᱚᱲᱟᱜ ᱪᱚᱞᱚ᱾ ᱪᱚᱞᱚ᱾ ᱤᱫᱤ ᱢᱮᱜᱮᱭᱟᱹᱧ, ᱦᱳᱭ᱾ ᱦᱳᱭ᱾ ᱤᱫᱤ ᱢᱤᱭᱟᱹᱧ, ᱛᱩᱯᱩ ᱯᱷᱟᱨᱪᱟᱜ ᱟᱢ, ᱫᱟᱠᱟᱢ ᱡᱚᱢᱟ, ᱡᱟᱹᱯᱤᱫᱟᱢ᱾ ᱦᱚᱸ᱾ ᱟᱫᱚ ᱚᱱᱟ ᱡᱟᱹᱯᱤᱫ ᱜᱮ ᱩᱭᱦᱟᱹᱨ ᱟᱠᱟᱫᱼᱟᱭ᱾ ᱦᱮᱸ? ᱩᱱᱤ ᱜᱤᱫᱽᱨᱟᱹ ᱡᱟᱹᱯᱤᱫ ᱜᱮ ᱞᱟᱹᱭᱟᱭ ᱠᱟᱱᱟ᱾ ᱦᱮᱸ ᱪᱚ᱾ ᱵᱟᱢ ᱪᱟᱞᱟᱜᱼᱟ? ᱠᱟᱹᱢᱤ ᱢᱟᱛᱚ ᱵᱟᱢ ᱠᱟᱹᱢᱤ ᱠᱟᱱᱟ᱾ ᱪᱮᱫ ᱮᱢ ᱪᱤᱠᱟᱹᱭᱮᱫᱼᱟ? ᱞᱟᱹᱭ ᱢᱮ᱾ ᱞᱟᱹᱭ ᱢᱮ᱾ ᱦᱮᱸ? ᱟᱨ ᱤᱧ ᱫᱚ ᱦᱟᱯᱮ ᱱᱚᱣᱟ ᱛᱚᱲᱟ ᱠᱚᱧ ᱤᱫᱤ ᱞᱮᱜᱮ ᱦᱮᱞᱟ᱾ ᱴᱷᱤᱠ ᱜᱮᱭᱟ, ᱟᱯᱮ ᱛᱩᱫ ᱦᱟᱛᱟᱲ ᱛᱟᱵᱚᱱ ᱯᱮ, ᱤᱧ ᱤᱫᱤᱭᱮᱫ ᱟᱹᱧ ᱛᱚᱲᱟ᱾ ᱛᱤᱱᱟᱹᱜ ᱵᱟᱨ ᱯᱮ ᱵᱤᱸᱰᱟᱹᱧ ᱛᱩᱫ ᱠᱮᱜᱼᱟ, ᱵᱟᱨ ᱯᱮ ᱵᱤᱸᱰᱟᱹ, ᱵᱟᱨ ᱯᱮ ᱜᱟᱸᱰᱟ, ᱵᱟᱨ ᱯᱮ ᱜᱟᱸᱰᱟ ᱦᱚᱸ ᱵᱟᱝ, ᱵᱟᱨ ᱜᱟᱸᱰᱟ ᱜᱟᱱ ᱜᱮ ᱵᱟᱝ ᱫᱚ᱾ ᱟᱨ ᱞᱟᱝ ᱥᱮᱬᱟ ᱵᱟᱲᱟᱭᱟ ᱱᱮᱛᱟᱨ ᱫᱚ᱾ ᱟᱨ ᱱᱚᱣᱟ ᱤᱭᱟᱹ, ᱱᱚᱣᱟ ᱫᱚ ᱪᱮᱫ ᱞᱮᱠᱟ ᱨᱚᱦᱚᱭᱚᱜ, ᱚᱱᱟ ᱤᱭᱟᱹ ᱠᱚ ᱧᱮᱞᱟ ᱥᱮ᱾ ᱚᱱᱟ ᱤᱧ ᱫᱚ ᱫᱟᱛᱨᱚᱢ ᱤᱫᱤ ᱦᱮᱡ ᱞᱮᱱᱟ, ᱢᱟᱱᱮ ᱤᱭᱟᱹ ᱢᱟ ᱪᱟᱵᱟᱭᱮᱱ ᱛᱟᱞᱮᱭᱟ, ᱪᱮᱫ ᱠᱚ ᱞᱟᱹᱭᱟ, ᱚᱱᱟ ᱵᱩᱥᱩᱵ ᱢᱟ ᱵᱤᱸᱰᱟᱹ ᱛᱚᱞ ᱵᱟᱠᱷᱨᱟ ᱢᱟ᱾ ᱟᱨ ᱢᱤᱫᱴᱷᱮᱱ ᱤᱭᱟᱹ ᱞᱮ ᱧᱟᱢ ᱟᱠᱟᱫᱼᱟ ᱱᱟᱦᱟᱜ ᱛᱚᱲᱟ, ᱵᱟᱭ ᱠᱩᱲᱟᱹᱜ ᱛᱟᱞᱮᱭᱟ, ᱛᱚ ᱚᱸᱰᱮ ᱱᱟᱦᱟᱜ ᱞᱮ ᱛᱩᱫ ᱞᱟᱹᱜᱤᱫ᱾ ᱤᱧ ᱵᱷᱟᱹᱵᱤ ᱞᱮᱫᱟᱹᱧ ᱵᱟᱜᱟᱣ ᱦᱤᱡᱩᱜ ᱟᱹᱧ ᱢᱮᱱᱛᱮ, ᱛᱟᱨᱯᱚᱨᱮ ᱤᱧ ᱞᱟᱹᱭᱮᱫ ᱡᱚᱛᱚ ᱦᱚᱲ ᱫᱚᱵᱚᱱ ᱛᱩᱫ ᱜᱚᱫ ᱠᱟᱜᱼᱟ᱾ ᱟᱨ ᱫᱟᱹᱵᱤ ᱦᱟᱹᱥᱩᱧ ᱠᱟᱱᱟ ᱱᱟᱦᱟᱜ, ᱪᱮᱫ ᱞᱮᱠᱟᱛᱮ ᱟᱨ ᱵᱚᱞ ᱠᱷᱮᱞ ᱥᱚᱢᱚᱭ ᱢᱟᱱᱮ ᱪᱮᱫ ᱞᱮᱠᱟ ᱣᱟᱨᱢ ᱟᱯ ᱵᱮᱥ ᱫᱷᱟᱨᱟ ᱵᱟᱹᱧ ᱠᱚᱨᱟᱣ ᱞᱮᱫᱼᱟ ᱥᱮ ᱪᱮᱫ ᱱᱟᱦᱟᱜ, ᱵᱚᱞ ᱤᱧ ᱛᱷᱤᱭᱟᱹ ᱠᱮᱫ ᱠᱷᱟᱱ ᱜᱮ ᱫᱟᱹᱵᱤ ᱦᱟᱹᱥᱩ ᱠᱤᱫᱤᱧᱟ᱾ ᱛᱚ ᱡᱟᱦᱟᱸᱭ ᱜᱮᱯᱮ ᱵᱚᱞ ᱠᱚᱯᱮ ᱠᱷᱮᱞᱟ, ᱵᱮᱥ ᱫᱷᱟᱨᱟ ᱣᱟᱨᱢ ᱟᱯ ᱠᱟᱛᱮ ᱠᱷᱮᱞ ᱯᱮ᱾ ᱛᱚ ᱴᱷᱤᱠ ᱜᱮᱭᱟ, ᱫᱩᱲᱦᱟᱹ ᱟᱨᱦᱚᱸ ᱵᱟᱹᱫᱽ ᱥᱮᱱ ᱤᱧ ᱪᱟᱞᱟᱣ ᱞᱮᱱ ᱜᱮ᱾ ᱛᱚ ᱵᱟᱹᱫᱽ ᱤᱧ ᱥᱮᱴᱮᱨ ᱟᱠᱟᱱᱟ, ᱛᱚᱲᱟ ᱠᱚᱜᱮ ᱠᱚ ᱛᱩᱫᱮᱜᱼᱟ ᱟᱹᱰᱤ ᱜᱟᱱ ᱦᱚᱲ᱾ ᱪᱮᱫ ᱵᱚᱨᱚᱜ ᱠᱟᱱᱟ? ᱱᱚᱜᱼᱚ ᱱᱚᱣᱟ ᱱᱟᱦᱟᱜ ᱵᱟᱹᱦᱩ ᱛᱟᱠᱚᱣᱟᱜ ᱞᱮ ᱛᱩᱫᱮᱫ ᱛᱟᱠᱚᱣᱟ᱾ ᱟᱠᱚ ᱫᱚ ᱠᱚ ᱠᱟᱹᱢᱤ ᱯᱩᱨᱟᱹᱣ ᱠᱟᱜᱼᱟ, ᱵᱤᱥᱛᱤ ᱠᱟᱱ ᱛᱟᱠᱚᱣᱟ᱾ ᱚᱸᱰᱮ ᱫᱚᱠᱚ ᱠᱚᱰᱟᱱ ᱞᱟᱹᱜᱤᱫ ᱱᱟ ᱵᱷᱟᱭ᱾ ᱦᱟᱱᱛᱮ ᱟᱫᱚ ᱟᱞᱮ ᱞᱮ ᱛᱩᱫ ᱤᱫᱤ ᱡᱚᱝᱟ᱾ ᱟᱫᱚ ᱥᱟᱠᱤᱨᱟ ᱫᱚ ᱫᱚᱢᱮ ᱪᱷᱩᱴᱟᱹᱣ ᱠᱟᱱᱟ᱾ ᱦᱟᱹᱠᱩ ᱢᱚᱛᱟᱭᱮᱫ ᱠᱚᱣᱟ ᱵᱟᱪᱷᱟ ᱥᱮ ᱞᱚᱥᱚᱫ? ᱪᱚᱞᱚ, ᱪᱚᱞᱚ᱾ ᱟᱨ ᱱᱤᱛᱚᱜ ᱫᱚ ᱟᱹᱞᱤᱧ ᱥᱟᱠᱨᱟᱛ ᱨᱮᱱ ᱫᱚᱞᱤᱧ ᱩᱴᱷᱟᱹᱜ ᱠᱟᱱᱟ, ᱞᱤᱧ ᱩᱴᱷᱟᱹᱜᱼᱟ᱾ ᱫᱮᱞᱟ᱾ ᱛᱚ ᱴᱷᱤᱠ ᱜᱮᱭᱟ ᱛᱟᱵᱚᱱ, ᱚᱲᱟᱜ ᱩᱴᱷᱟᱹᱣ ᱦᱩᱭᱩᱜᱼᱟ᱾ ᱟᱨ ᱛᱩᱯᱩ ᱯᱚᱨ ᱤᱧ ᱫᱚ ᱦᱟᱯᱮ, ᱪᱚᱞᱚ, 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 ᱪᱚᱞᱚ᱾ ᱰᱷᱟᱢᱟ ᱢᱤᱫᱴᱮᱱ ᱞᱤᱧ ᱛᱚᱨᱟᱭᱟ᱾ ᱰᱷᱟᱢᱟ᱾ ᱪᱚᱞᱚ, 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 ᱪᱚᱞᱚ᱾ ᱛᱚ ᱴᱷᱤᱠ ᱜᱮᱭᱟ ᱛᱟᱵᱚᱱ, ᱚᱲᱟᱜ ᱩᱴᱷᱟᱹᱣ ᱦᱩᱭᱩᱜ ᱠᱟᱱᱟ ᱱᱤᱛᱚᱜ ᱫᱚ᱾ ᱦᱮᱸ? ᱛᱚ ᱱᱤᱛᱚᱜ ᱫᱚ ᱱᱟᱦᱟᱜ ᱟᱹᱞᱤᱧ ᱫᱚ ᱥᱟᱭᱠᱮᱞ ᱟᱨ ᱟᱹᱞᱤᱧ ᱫᱚ ᱚᱲᱟᱜ ᱞᱤᱧ ᱦᱮᱡ ᱮᱱᱟ᱾ ᱟᱨ ᱫᱟᱹᱵᱤ ᱟᱹᱰᱤ ᱡᱳᱨ ᱦᱟᱹᱥᱩᱧ ᱠᱟᱱᱟ, ᱪᱮᱫ ᱞᱮᱠᱟ ᱟᱹᱰᱤ ᱡᱳᱨ ᱞᱮᱵᱮᱫ ᱧᱚᱜ ᱦᱚᱪᱚᱭᱤᱧ ᱟᱯᱮ ᱦᱤᱞᱤ ᱫᱷᱤᱱᱟᱹᱝ ᱫᱚ᱾ ᱟᱨ ᱥᱟᱭᱠᱮᱞ ᱟᱹᱜᱩᱭᱮᱫ ᱛᱟᱹᱞᱤᱧᱟ ᱱᱟᱦᱟᱜ᱾ ᱴᱷᱤᱠ ᱜᱮᱭᱟ ᱛᱟᱵᱚᱱ, ᱟᱨ ᱱᱤᱛᱚᱜ ᱱᱟᱦᱟᱜ ᱚᱲᱟᱜ ᱪᱟᱞᱟᱣ ᱠᱟᱛᱮ ᱥᱟᱠᱤᱨᱟ ᱠᱟᱹᱴᱤᱡ ᱛᱩᱯᱩ ᱯᱷᱟᱨᱪᱟ ᱧᱚᱜ ᱜᱮᱭᱟ᱾ ᱛᱚᱵᱮ ᱠᱤ ᱵᱟᱨᱮ ᱯᱟᱛᱟ ᱚᱸᱰᱮ ᱜᱮ ᱯᱮ ᱪᱟᱵᱟ? ᱚᱲᱟᱜ ᱞᱤᱧ ᱥᱮᱴᱮᱨ ᱟᱠᱟᱱᱟ ᱟᱨ ᱥᱟᱠᱤᱨᱟ ᱪᱮᱫ ᱮ ᱪᱤᱠᱟᱹᱭᱟ, ᱟᱨ ᱥᱤᱛᱟᱹ ᱧᱮᱞᱚᱜ ᱠᱟᱱᱟᱭ᱾ ᱳ, ᱦᱤᱨᱳ ᱜᱮᱢ ᱧᱮᱞᱚᱜ ᱠᱟᱱᱟ᱾ ᱱᱤᱛᱚᱜ ᱫᱚ ᱚᱱᱟ ᱵᱮᱜᱽ ᱨᱮ ᱡᱟᱹᱨᱥᱤ ᱢᱮᱱᱟᱜᱼᱟ, ᱚᱱᱟᱧ ᱥᱟᱯᱷᱟᱭᱟ᱾ ᱥᱟᱯᱷᱟᱭᱟᱞᱟᱝ ᱥᱮ? ᱟᱨ ᱛᱩᱯᱩ ᱯᱷᱟᱨᱪᱟᱜ ᱟᱢ᱾ ᱛᱚ ᱱᱤᱛᱚᱜ ᱫᱚ ᱫᱟᱜ ᱠᱚᱞᱤᱧ ᱧᱩ ᱵᱟᱲᱟ ᱧᱚᱜᱟ ᱟᱨ ᱱᱟᱦᱟᱜ ᱞᱤᱧ ᱛᱩᱯᱩ ᱯᱷᱟᱨᱪᱟᱜᱼᱟ, ᱦᱮᱸ ᱞᱟ? ᱴᱷᱤᱠ ᱜᱮᱭᱟ ᱛᱟᱵᱚᱱ, ᱟᱨ ᱟᱯᱮ ᱫᱚᱯᱮ ᱛᱩᱯᱩ ᱯᱷᱟᱨᱪᱟ ᱵᱟᱲᱟᱭᱮᱱᱟ ᱥᱮ ᱵᱟᱝᱟ? ᱫᱟᱠᱟ ᱠᱚᱯᱮ ᱡᱚᱢ ᱠᱮᱜᱼᱟ ᱥᱮ ᱵᱟᱝ ᱛᱤᱠᱤᱱ ᱫᱟᱠᱟ ᱱᱟᱦᱟᱜ? ᱟᱨ ᱛᱮᱦᱮᱧ ᱫᱚ ᱪᱮᱫ ᱯᱮ ᱩᱛᱩ ᱟᱠᱟᱫ? ᱠᱚᱢᱮᱱᱴ ᱟᱯᱮ, ᱱᱤᱦᱟᱹᱛ ᱯᱮ ᱠᱚᱢᱮᱱᱴ ᱜᱮᱭᱟ᱾ ᱚᱠᱚᱭ ᱱᱟᱦᱟᱜ ᱵᱟᱯᱮ ᱠᱚᱢᱮᱱᱴᱟ, ᱩᱱᱠᱩ ᱫᱚ ᱵᱷᱟᱹᱵᱤ ᱠᱟᱜ ᱯᱮ ᱩᱛᱩ ᱵᱟᱯᱮ ᱡᱚᱢ ᱟᱠᱟᱫᱟ᱾ ᱡᱟᱦᱟᱸ ᱩᱛᱩ ᱯᱮ ᱫᱚᱯᱮ ᱞᱟᱹᱭᱟ, "ᱫᱟᱫᱟ, ᱛᱮᱦᱮᱧ ᱫᱚ ᱢᱩᱱᱜᱟᱹ ᱟᱲᱟᱜ ᱛᱟᱞᱮ", ᱥᱮ ᱵᱟᱝ? ᱱᱤᱦᱟᱹᱛ ᱯᱮ ᱞᱟᱹᱭᱟ ᱦᱟᱞᱟ ᱪᱮᱫ ᱯᱮ ᱩᱛᱩ ᱟᱠᱟᱫᱼᱟ, ᱤᱱᱟᱹᱠᱷᱟᱱ ᱟᱞᱮ ᱪᱮᱫ ᱞᱮ ᱩᱛᱩ ᱟᱠᱟᱫᱼᱟ, ᱤᱱᱟᱹ ᱦᱚᱸᱧ ᱞᱟᱹᱭ ᱟᱯᱮᱭᱟ᱾ ᱱᱤᱛᱚᱜ ᱫᱚ ᱱᱟᱦᱟᱜ ᱛᱟᱵᱚᱱ ᱛᱩᱯᱩ ᱵᱟᱲᱟ ᱦᱮᱡ ᱦᱩᱭ ᱠᱟᱱᱟ᱾ ᱟᱨ ᱥᱟᱹᱠᱤᱨᱟ ᱛᱮᱦᱮᱧ ᱫᱚ ᱱᱟᱦᱟᱜ ᱠᱷᱟᱹᱡᱟᱹᱲᱤ ᱞᱤᱧ ᱡᱚᱢᱮᱜᱼᱟ ᱦᱮᱞᱟ᱾ ᱤᱧᱟᱹᱜ ᱠᱷᱟᱹᱡᱟᱹᱲᱤ ᱯᱮ ᱧᱮᱞ᱾ ᱟᱨ ᱟᱡ ᱫᱚ ᱥᱟᱹᱠᱤᱨᱟ ᱫᱚ ᱦᱟᱱᱟ ᱫᱩᱲᱩᱵ ᱟᱠᱟᱱ ᱛᱟᱹᱞᱤᱧᱟᱭ, ᱡᱚᱢᱮᱜᱼᱟᱭ, ᱛᱩᱯᱩ ᱯᱷᱟᱨᱪᱟ ᱠᱮᱫᱮᱭᱟᱹᱧ ᱵᱟᱪᱷᱩᱣᱟ᱾ ᱱᱤᱛᱚᱜ ᱫᱚ ᱡᱟᱹᱯᱤᱫ ᱛᱟᱞᱟᱝ ᱢᱮ, ᱦᱳᱭ᱾ ᱦᱳᱭ᱾ ᱴᱷᱤᱠ ᱜᱮᱭᱟ ᱛᱟᱵᱚᱱ ᱱᱟᱦᱟᱜ, ᱟᱨ ᱠᱷᱟᱹᱡᱟᱹᱲᱤ ᱡᱚᱢ ᱦᱩᱭ ᱞᱮᱱ ᱜᱮ, ᱟᱨ ᱜᱤᱛᱤᱡ ᱡᱤᱨᱟᱹᱣ ᱦᱩᱭᱩᱜᱼᱟ, ᱥᱟᱹᱠᱤᱨᱟᱧ ᱡᱟᱹᱯᱤᱫ ᱛᱟᱹᱞᱤᱧᱟ᱾ ᱛᱚ ᱵᱟᱹᱫᱽ ᱠᱷᱚᱱ ᱫᱚ ᱦᱮᱱᱟᱝ ᱨᱮᱞᱤᱧ ᱦᱮᱡ ᱟᱠᱟᱱᱟ, ᱜᱩᱴᱮ ᱜᱟᱱ ᱠᱚᱨᱮ ᱱᱟᱦᱟᱜ᱾ ᱟᱫᱚ ᱠᱟᱹᱴᱤᱡ ᱦᱮᱡ ᱠᱟᱛᱮ ᱡᱤᱨᱟᱹᱣ ᱵᱟᱲᱟ ᱦᱩᱭ ᱞᱮᱱᱟ, ᱛᱟᱨᱯᱚᱨᱮ ᱱᱤᱛᱚᱜ ᱵᱮᱨᱮᱫ ᱠᱟᱛᱮ ᱫᱟᱠᱟ ᱠᱚ ᱡᱚᱢ ᱦᱩᱭ ᱠᱟᱱᱟ᱾ ᱟᱨ ᱱᱤᱛᱚᱜ ᱢᱟ ᱫᱟᱜᱟ ᱥᱮ ᱪᱮᱫ ᱱᱟᱦᱟᱜ, ᱨᱤᱢᱤᱞ ᱨᱤᱢᱤᱞᱮᱜᱼᱟ᱾ ᱟᱫᱚᱧ ᱞᱟᱹᱭᱮᱫ ᱛᱟᱦᱮᱱ ᱪᱟᱞᱟᱜ ᱟᱞᱟᱝ, ᱪᱚᱞᱚ ᱱᱤᱛᱚᱜ ᱞᱟᱝ ᱪᱟᱞᱟᱜᱼᱟ, ᱥᱤᱛᱩᱝ ᱮ ᱤᱭᱟᱹ ᱠᱮᱜᱼᱟᱭ, ᱞᱟᱹᱭ ᱵᱚᱸᱫᱽ ᱠᱮᱜᱼᱟᱭ᱾ ᱱᱚᱝᱠᱟ ᱛᱮᱦᱮᱧ ᱱᱚᱝᱠᱟ ᱵᱟᱝ ᱴᱷᱤᱠ ᱥᱤᱛᱩᱝ ᱠᱮᱜᱼᱟ, ᱯᱩᱨᱟᱹ ᱵᱚᱦᱚᱜ ᱱᱚᱝᱠᱟ ᱵᱟᱝ ᱴᱷᱤᱠ ᱦᱟᱹᱥᱩ ᱠᱤᱫᱤᱧᱟ᱾ ᱦᱮᱡ ᱠᱟᱛᱮ, ᱦᱮᱡ ᱮᱱᱟᱹᱧ ᱯᱩᱨᱟᱹ ᱜᱤᱛᱤᱡ ᱟᱨ ᱯᱩᱨᱟᱹ ᱡᱟᱹᱯᱤᱫ ᱡᱟᱹᱯᱤᱫ ᱩᱛᱟᱹᱨ ᱠᱮᱜᱼᱟᱹᱧ᱾ ᱱᱤᱛ ᱩᱛᱟᱹᱨᱤᱧ ᱵᱮᱨᱮᱫ ᱠᱟᱱᱟ᱾ ᱫᱚᱢᱮ ᱥᱤᱛᱩᱝ ᱟᱠᱟᱫ ᱛᱮᱦᱮᱧ ᱫᱚ, ᱵᱚᱦᱚᱜ ᱯᱩᱨᱟᱹ ᱦᱟᱹᱥᱩ ᱜᱚᱫ ᱠᱤᱫᱤᱧᱟ ᱥᱤᱛᱩᱝ ᱛᱮ᱾ ᱟᱨ ᱱᱤᱛᱚᱜ ᱫᱚ ᱪᱮᱫ ᱪᱤᱠᱟᱹ ᱦᱩᱭᱩᱜᱼᱟ? ᱱᱤᱛᱚᱜ ᱫᱚ ᱟᱫᱚ ᱵᱟᱹᱫᱽ ᱥᱮᱫ ᱫᱚ ᱯᱟᱞᱮ ᱵᱟᱝ ᱪᱟᱞᱟᱣ ᱦᱩᱭᱩᱜᱼᱟ᱾ ᱱᱤᱛᱚᱜ ᱟᱨ ᱫᱟᱜᱽ ᱠᱷᱟᱱ ᱱᱟᱦᱟᱜ ᱠᱚ ᱤᱭᱟᱹ ᱜᱩᱰᱜᱩᱰᱟᱹᱭᱮᱜᱼᱟ ᱥᱮ ᱦᱟᱰᱦᱩᱰᱮᱜᱼᱟ᱾ ᱟᱨ ᱱᱤᱛᱚᱜ ᱫᱚ ᱱᱟᱦᱟᱜ ᱚᱲᱟᱜ ᱨᱮᱜᱮ ᱫᱟᱠᱟ ᱩᱛᱩ ᱦᱩᱭᱩᱜᱼᱟ᱾ ᱩᱢ ᱯᱷᱟᱨᱪᱟ ᱠᱟᱛᱮ, ᱫᱟᱠᱟ ᱩᱛᱩ ᱠᱟᱛᱮ, ᱡᱚᱢ ᱠᱟᱛᱮ, ᱟᱫᱚ ᱡᱟᱹᱯᱤᱫ ᱟᱨ ᱜᱟᱯᱟ ᱩᱛᱟᱹᱨ ᱵᱟᱹᱫᱽ ᱠᱟᱹᱢᱤ ᱫᱚ᱾ ᱟᱨ ᱟᱯᱮ ᱦᱤᱞᱤ ᱫᱚ ᱫᱟᱜ ᱱᱟᱦᱟᱜ ᱟᱹᱜᱩᱭ ᱪᱟᱞᱟᱣ ᱞᱮᱱᱟ, ᱫᱟᱜ ᱮ ᱟᱹᱜᱩ ᱥᱮᱴᱮᱨ ᱠᱮᱫ ᱛᱟᱵᱚᱱᱟ᱾ ᱫᱟᱜ ᱮ ᱧᱩᱨᱮᱜᱼᱟ ᱥᱮ ᱵᱟᱝ? ᱛᱚ ᱱᱤᱛᱚᱜ ᱫᱚ ᱱᱟᱦᱟᱜ ᱨᱤᱢᱤᱞᱮᱜᱼᱟ ᱠᱟᱜ, ᱫᱟᱜ ᱜᱮ ᱢᱤᱫ ᱵᱟᱨᱮ ᱫᱟᱜ ᱵᱟᱲᱟᱭᱟ᱾ ᱟᱨ ᱱᱤᱛᱚᱜ ᱠᱷᱚᱱ ᱫᱟᱠᱟ ᱩᱛᱩᱢ ᱪᱚᱸᱫᱟᱭᱟ ᱥᱮ? ᱛᱚ ᱴᱷᱤᱠ ᱜᱮᱭᱟ ᱛᱟᱵᱚᱱᱟ, ᱟᱨ ᱥᱟᱱᱟᱢ ᱠᱚ ᱪᱮᱫ ᱤᱧ ᱞᱟᱹᱭ ᱛᱟᱵᱚᱱᱟ, ᱛᱮᱦᱮᱧ ᱢᱟ ᱱᱚᱝᱠᱟ ᱫᱤᱱ ᱯᱮ ᱧᱮᱞ ᱠᱮᱫ ᱛᱟᱵᱚᱱᱟ, ᱵᱟᱹᱫᱽ ᱨᱮᱜᱮ ᱛᱟᱦᱮᱸ ᱦᱩᱭ ᱞᱮᱱᱟ᱾ ᱟᱨ ᱴᱷᱤᱠ ᱜᱮᱭᱟ ᱛᱟᱵᱚᱱ, ᱟᱨ ᱜᱟᱯᱟ ᱫᱚ ᱱᱟᱦᱟᱜ ᱨᱚᱦᱚᱭ ᱦᱩᱭᱩᱜᱼᱟ ᱛᱟᱵᱚᱱ᱾ ᱪᱤᱛᱟᱹᱣ ᱠᱟᱱᱟ, ᱪᱤᱛᱟᱹᱣ ᱨᱮ ᱨᱚᱦᱚᱭ ᱜᱟᱱᱚᱜᱼᱟ, ᱵᱟᱴ ᱥᱤ ᱫᱚ ᱱᱟᱦᱟᱜ ᱵᱟᱭ ᱜᱟᱱᱚᱜ ᱛᱟᱵᱚᱱᱟ ᱦᱟᱸᱰᱟ᱾ ᱛᱚ ᱱᱤᱭᱟᱹ ᱜᱟᱯᱟ ᱱᱟᱦᱟᱜ ᱥᱤ ᱦᱩᱭᱩᱜᱼᱟ᱾ ᱟᱨ ᱦᱮᱸ? ᱵᱟᱭ ᱦᱮᱡ ᱟᱠᱟᱱᱟ᱾ ᱟᱨ ᱟᱯᱮ ᱦᱤᱞᱤ ᱫᱚ ᱮᱱᱟᱝ ᱫᱚ ᱨᱟᱹᱜᱤ ᱨᱟᱹᱜᱤ ᱤᱧ ᱥᱟᱞᱟᱜ ᱫᱚ ᱚᱱᱠᱟ ᱵᱟᱭ ᱨᱚᱲ ᱠᱟᱱ ᱛᱟᱦᱮᱸᱫ᱾ ᱪᱮᱫᱟᱜ ᱵᱟᱢ ᱨᱚᱲ ᱠᱟᱱ ᱛᱟᱦᱮᱸᱫ ᱚᱱᱠᱟ ᱫᱚ? ᱦᱮᱸ? ᱪᱮᱫ ᱞᱮᱠᱟ? ᱦᱮᱸ᱾ ᱞᱟᱹᱭ ᱢᱮ᱾ ᱪᱮᱫ ᱮᱢ ᱩᱛᱩᱭᱟ ᱛᱮᱦᱮᱧ? ᱪᱮᱫ ᱮᱢ ᱩᱛᱩᱭᱟ? ᱟᱨ ᱴᱷᱤᱠ ᱜᱮᱭᱟ ᱛᱟᱵᱚᱱ, ᱦᱮᱞᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱜᱟᱯᱟ ᱵᱚᱱ ᱧᱟᱯᱟᱢᱟ ᱱᱮᱠᱥᱴ ᱵᱞᱚᱜ ᱨᱮ᱾ ᱜᱟᱯᱟ ᱪᱮᱫ ᱞᱮᱠᱟ ᱪᱤᱛᱟᱹᱝ ᱦᱩᱭᱩᱜ ᱠᱟᱱᱟ ᱱᱟᱦᱟᱜ᱾ ᱟᱨ ᱢᱟ ᱛᱚᱵᱮ, ᱟᱨ ᱥᱟᱱᱟᱢ ᱠᱚᱜᱮ ᱟᱨᱚ᱾